ᱡᱚᱛᱚ ᱜᱮ ᱡᱚᱦᱟᱨ᱾ ᱧᱮᱞᱮ ᱫᱮᱢ, ᱧᱮᱞᱮ ᱫᱮᱢ᱾ ᱴᱷᱤᱠ ᱥᱚᱢᱚᱭ ᱨᱮ ᱠᱷᱟᱱ ᱜᱮ ᱱᱩᱭ ᱫᱚ ᱦᱩ, ᱟᱹᱪᱷᱤᱢ, ᱟᱸᱜᱚᱵ, ᱫᱚᱭᱚ ᱪᱮᱫ ᱠᱚᱪᱚ ᱩᱰᱩᱠᱚᱜ ᱛᱟᱭᱟ᱾ ᱤᱧ ᱵᱟᱲᱟᱭ ᱞᱤᱧ ᱱᱚᱝᱠᱟᱭᱟ ᱢᱮᱱᱛᱮ, ᱴᱷᱤᱠ ᱥᱚᱢᱚᱭ ᱨᱮ ᱠᱷᱟᱱ ᱜᱮ ᱦᱚ! ᱚ, ᱪᱤᱠᱟᱹᱭᱮᱱᱟ ᱱᱩᱭ ᱫᱚ? ᱚᱦᱚ, ᱭᱟᱢ ᱪᱤᱠᱟᱹᱭᱮᱱᱟ ᱵᱟᱝᱟ ᱦᱚ? ᱪᱤᱠᱟᱹᱭᱮᱱᱟᱢ? ᱦᱟ! ᱚᱦᱚ, ᱪᱤᱠᱟᱹ ᱠᱟᱱᱟᱢ ᱞᱟᱹᱭᱟᱢ ᱛᱚᱵᱮ ᱛᱚ᱾ ᱮᱥᱟ, এটা তো সেটা রকম লাগুଛି ଯେ ବେ। ଆରେ, କି ହେଲା ବେ? ᱦᱳᱭ, ᱟᱞᱮᱭᱤᱡ ᱠᱤᱥᱟᱹᱬ ᱨᱤᱢᱤᱞ ᱫᱟᱫᱟ ᱵᱟᱹᱦᱩ ᱦᱚᱸ ᱱᱚᱝᱠᱟ ᱜᱮ ᱫᱚᱭᱚᱜ ᱠᱟᱱ ᱛᱟᱦᱮᱱᱟ᱾ ᱟᱯᱮ ᱠᱤᱥᱟᱹᱬ ᱨᱤᱢᱤᱞ ᱫᱟᱫᱟ ᱵᱟᱹᱦᱩ ᱱᱚᱝᱠᱟᱭ ᱫᱚᱭᱚᱜ ᱠᱟᱱᱟ, ᱛᱚ ᱟᱢ ᱦᱚᱸᱢ ᱫᱚᱭᱚᱜᱼᱟ᱾ ᱚᱱᱠᱟ ᱢᱟ ᱟᱞᱮ ᱴᱚᱞᱟ ᱨᱮᱱ ᱠᱩᱲᱤ ᱦᱚᱯᱚᱱ ᱛᱤᱱᱟᱹᱜ ᱠᱚ ᱫᱚᱭᱚᱜ ᱠᱟᱱᱟ᱾ ᱟᱫᱚ ᱟᱢ ᱦᱚᱸ᱾ ᱵᱟᱝᱟ, ᱵᱟᱝᱟ, ᱵᱟᱲᱟᱭᱟᱢ ᱥᱮ? ᱤᱱᱟᱹ ᱛᱟᱭᱚᱢ ᱠᱷᱟᱱ ᱜᱮ ᱦᱟᱹᱱᱤ ᱢᱩᱰᱷᱟᱹ ᱞᱮᱠᱟᱱ ᱜᱤᱫᱽᱨᱟᱹᱭ ᱡᱟᱱᱟᱢ ᱠᱟᱫᱮᱭᱟ᱾ ᱦᱮᱸ᱾ ᱭᱟ ᱢᱟᱥᱮ, ᱤᱱ ᱢᱟᱨᱟᱝ ᱜᱮ ᱞᱟᱹᱭ ᱠᱮᱜᱼᱟ, ᱦᱟᱹᱱᱤ ᱢᱩᱰᱷᱟᱹ ᱞᱮᱠᱟᱱ᱾ ᱭᱟ, ᱩᱱᱤ ᱡᱩᱫᱤ ᱦᱟᱱᱟ ᱤᱱᱫᱨᱟᱵᱟᱥ ᱞᱮᱠᱟᱱᱤᱡ ᱡᱟᱱᱟᱢᱮᱭᱟ, ᱪᱮᱫ ᱮᱢ ᱞᱟᱹᱭᱟ ᱟᱢ? ᱪᱟᱵᱟ ᱠᱮᱜᱼᱟᱢ, ᱪᱟᱵᱟ ᱠᱮᱜᱼᱟᱢ᱾ ᱟᱫᱚ ᱛᱚᱵᱮ ᱟᱢ ᱦᱚᱸ ᱜᱤᱫᱟᱹᱨᱮᱢ ᱡᱟᱱᱟᱢ ᱟᱞᱮ᱾ ᱵᱟᱲᱟᱭᱟᱢ ᱥᱮ, ᱵᱟᱨ ᱯᱮ ᱪᱟᱸᱫᱚ ᱦᱩᱭᱩᱜ ᱠᱟᱱᱟ, ᱟᱭᱳ ᱟᱭᱳ ᱜᱤᱧ ᱵᱩᱡᱷᱟᱹᱣᱮᱜᱼᱟ᱾ ᱟᱭᱳ, ᱟᱭᱳ, ᱟᱭᱳ᱾ ᱩᱠᱩᱨ, ᱤᱧ ᱢᱟ ᱛᱚ ᱵᱟᱵᱟ ᱵᱟᱵᱟ ᱢᱟ ᱵᱟᱹᱧ ᱵᱩᱡᱷᱟᱹᱣᱮᱫᱼᱟ᱾ ᱟᱹᱰᱤ ᱯᱚᱨᱤᱥᱠᱟᱨ ᱨᱟᱣᱟᱞ ᱜᱤᱧ ᱵᱩᱡᱷᱟᱹᱣᱮᱫᱼᱟ᱾ ᱦᱚᱸ, ᱪᱮᱫ ᱦᱚᱸ ᱵᱟᱹᱧ ᱵᱩᱡᱷᱟᱹᱣᱮᱫᱼᱟ᱾ ᱪᱟᱵᱟ ᱠᱮᱜᱼᱟᱢ, ᱪᱟᱵᱟ ᱠᱮᱜᱼᱟᱢ᱾ ᱡᱟᱦᱟᱸᱧ ᱯᱚᱨᱚᱠᱮᱜᱼᱟ, ᱟᱫᱚ ᱱᱩᱠᱩ ᱥᱤᱢ, ᱥᱩᱠᱨᱤ, ᱰᱟᱝᱨᱤ, ᱢᱮᱨᱚᱢ ᱞᱮᱠᱟ ᱦᱟᱸᱰᱮ ᱱᱟᱰᱮ ᱜᱤᱫᱽᱨᱟᱹ ᱫᱚ ᱵᱟᱞᱟᱝ ᱡᱟᱱᱟᱢ ᱠᱚᱣᱟ᱾ ᱢᱚᱴᱮ ᱵᱟᱝᱟ, ᱢᱚᱴᱮ ᱵᱟᱝᱟ᱾ ᱦᱟᱸᱰᱮ ᱱᱟᱰᱮ ᱫᱚ ᱵᱟᱝᱟ? ᱛᱚᱵᱮ ᱠᱷᱟᱱ ᱪᱚᱞᱚ, ᱟᱯᱮ ᱚᱲᱟᱜ ᱛᱮᱜᱮ ᱤᱫᱤᱧ ᱢᱮ᱾ ᱤ ᱵᱟᱵᱟ, ᱟᱞᱮ ᱚᱲᱟᱜ? ᱦᱳᱭ᱾ ᱟᱢ ᱫᱚ ᱵᱟᱢ ᱵᱟᱲᱟᱭᱟ? ᱪᱮᱫ? ᱟᱥᱚᱞ ᱡᱟᱭᱜᱟ ᱨᱮᱢ ᱵᱩᱠᱩᱡ ᱵᱩᱠᱩᱡ ᱠᱤᱫᱤᱧᱟ᱾ ᱭᱟ, ᱤᱧᱟᱹᱜ ᱫᱚ ᱪᱮᱫ ᱦᱚᱸ ᱵᱟᱹᱪᱩᱜ᱾ ᱪᱮᱫ ᱦᱚᱸ ᱵᱟᱹᱪᱩᱜ? ᱚᱲᱟᱜ ᱦᱚᱸ ᱵᱟᱹᱪᱩᱜ, ᱫᱩᱣᱟᱹᱨ ᱦᱚᱸ ᱵᱟᱹᱪᱩᱜ᱾ ᱭᱟ, ᱤᱧ ᱢᱟ ᱢᱤᱫ ᱜᱤᱫᱽᱨᱟᱹ ᱠᱷᱚᱱ ᱦᱟᱱᱮ ᱜᱩᱛᱤ ᱜᱩᱛᱤ ᱛᱤᱧ ᱦᱟᱨᱟ ᱟᱠᱟᱱᱟ᱾ ᱠᱤᱥᱟᱹᱬ ᱦᱟᱲᱟᱢ ᱜᱤᱫᱽᱨᱟᱹ ᱨᱮ ᱠᱟᱲᱟ ᱟᱫ ᱢᱮᱭᱟᱭ᱾ ᱠᱟᱲᱟ ᱜᱩᱯᱤ ᱜᱩᱯᱤ ᱛᱤᱧ ᱦᱟᱨᱟ ᱟᱠᱟᱱᱟ᱾ ᱤᱧᱟᱹᱜ ᱫᱚ ᱚᱲᱟᱜ ᱦᱚᱸ ᱵᱟᱹᱪᱩᱜ ᱥᱮ ᱫᱩᱣᱟᱹᱨ ᱦᱚᱸ ᱵᱟᱹᱪᱩᱜ᱾ ᱟᱫᱚ ᱛᱚᱵᱮ ᱪᱮᱫ ᱞᱟᱝ ᱪᱤᱠᱟᱹᱭᱟ? ᱪᱮᱫ ᱞᱟᱝ ᱪᱤᱠᱟᱹᱭᱟ, ᱪᱮᱫ ᱞᱟᱝ ᱪᱤᱠᱟᱹᱭᱟ, ᱪᱮᱫ ᱞᱟᱝ ᱪᱤᱠᱟᱹᱭᱟ? ᱪᱮᱫ ᱞᱟᱝ ᱪᱤᱠᱟᱹᱭᱟ? ᱞᱟᱹᱭ ᱦᱚᱯᱮ, ᱟᱨ ᱵᱟᱠᱷᱟᱱ ᱱᱚᱣᱟ ᱠᱚᱨᱮ ᱜᱮ ᱜᱤᱫᱽᱨᱟᱹᱧ ᱵᱮᱱᱟᱣ ᱩᱛᱟᱹᱨ ᱠᱚᱣᱟ᱾ ᱪᱟᱵᱟ ᱠᱟᱹᱫᱟᱹᱧ, ᱢᱮᱱᱠᱷᱟᱱ ᱥᱟᱞᱟ ᱤᱧᱟᱹᱜ ᱵᱚᱦᱚᱜ ᱵᱟᱭ ᱠᱟᱹᱢᱤ ᱠᱟᱱᱟ, ᱪᱮᱫ ᱤᱧ ᱪᱤᱠᱟᱹᱭᱟ? ᱦᱟᱸᱰᱮ ᱡᱟᱱᱟᱢ ᱥᱟᱱᱟᱭᱮ ᱠᱟᱱᱟ ᱜᱤᱫᱽᱨᱟᱹ᱾ ᱟᱫᱚ ᱚᱲᱟᱜ ᱞᱮᱠᱷᱟᱱ ᱪᱤᱠᱟᱹᱭ ᱪᱮ? ᱦᱮᱸ᱾ ᱴᱷᱤᱠ, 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 ᱴᱷᱤᱠ᱾ ᱦᱮᱸ, ᱢᱤᱫᱴᱤᱡ ᱩᱭᱦᱟᱹᱨ ᱧᱟᱢ ᱟᱠᱟᱫ᱾ ᱪᱮᱫ? ᱵᱩᱡᱷᱟᱹᱣ ᱥᱮ, ᱫᱷᱤᱱᱟᱹᱝ ᱟᱯᱮ ᱚᱱᱟ ᱪᱷᱟᱹᱴᱭᱟᱹᱨ ᱫᱚᱱ ᱟᱠᱷᱲᱟ ᱠᱷᱚᱱ ᱜᱮ ᱟᱞᱟᱝ ᱫᱚᱞᱟᱝ ᱟᱺᱜᱤᱨ ᱪᱟᱞᱟᱜᱼᱟ ᱤᱧᱤᱡ ᱠᱤᱥᱟᱹᱬ ᱚᱲᱟᱜ ᱛᱮ᱾ ᱵᱟᱥ᱾ ᱟᱢᱤᱡ ᱠᱤᱥᱟᱹᱬ ᱚᱲᱟᱜ ᱛᱮ? ᱚᱸᱰᱮ ᱫᱚ ᱤᱧ ᱪᱮᱫ ᱤᱧ ᱪᱤᱠᱟᱹᱭᱟ? ᱟᱨ ᱟᱯᱮᱭᱤᱡ ᱠᱤᱥᱟᱹᱬ ᱡᱩᱫᱤ ᱵᱟᱭ ᱛᱟᱦᱮᱸ ᱦᱚᱪᱚᱣᱟᱹᱧᱟ? ᱵᱟᱝᱟ, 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 ᱵᱟᱝᱟ᱾ ᱵᱟᱝ? ᱤᱧᱤᱡ ᱠᱤᱥᱟᱹᱬ ᱥᱮ ᱫᱚᱢᱮ ᱵᱷᱟᱹᱜᱤ ᱦᱚᱲ ᱠᱟᱱᱟᱭ᱾ ᱦᱮᱸ, ᱤᱧᱤᱡ ᱠᱤᱥᱟᱹᱬᱮ ᱢᱮᱱᱮᱫ ᱛᱟᱦᱮᱸᱫ, ᱜᱩᱛᱤ ᱥᱟᱶᱛᱮ ᱢᱤᱫᱴᱤᱡ ᱠᱟᱹᱲᱢᱤ ᱠᱩᱲᱤ ᱦᱚᱸ ᱛᱟᱭ ᱞᱟᱹᱠᱛᱤ᱾ ᱚᱱᱟᱛᱮ ᱤᱧ ᱪᱮᱫ ᱤᱧ ᱞᱟᱹᱭᱟ? ᱟᱞᱟᱝ ᱜᱮ ᱚᱸᱰᱮ ᱢᱩᱠᱩᱴ ᱢᱩᱠᱩᱴ ᱵᱟᱨ ᱦᱚᱲ ᱢᱤᱫ ᱴᱷᱮᱱ ᱞᱟᱝ ᱛᱟᱦᱮᱸ ᱠᱚᱜᱼᱟ ᱜᱩᱛᱤ ᱠᱟᱹᱲᱢᱤ᱾ ᱟᱨ ᱫᱤᱱ ᱫᱤᱱ ᱛᱮ ᱞᱟᱹᱭ ᱥᱚᱡᱷᱮ ᱠᱟᱛᱮ, ᱦᱟᱱᱟ ᱱᱚᱣᱟ ᱜᱩᱞᱟᱹ ᱜᱩᱞᱤ ᱠᱟᱛᱮ, ᱟᱞᱟᱝ ᱫᱚᱞᱟᱝ ᱵᱟᱯᱞᱟ ᱥᱚᱡᱷᱮ ᱠᱚᱜᱼᱟ᱾ ᱟᱨ ᱵᱟᱯᱞᱟ ᱛᱟᱭᱚᱢ,